ᱛᱟᱨᱟᱥᱤᱧ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱟᱨᱟᱥᱤᱧ ᱠᱷᱚᱱᱟᱜ ᱜᱮ ᱵᱷᱤᱰᱤᱭᱳᱧ ᱥᱴᱟᱨᱴ ᱮᱫᱟ᱾ ᱛᱚ ᱥᱮᱛᱟᱜ ᱫᱚ ᱤᱧᱟᱹᱜ ᱢᱩᱰ ᱵᱷᱟᱜᱮ ᱵᱟᱝ ᱛᱟᱦᱮᱸ ᱠᱟᱱ ᱛᱤᱧᱟᱹ, ᱢᱟᱱᱮ ᱪᱮᱫᱠᱟ ᱪᱚᱧ ᱵᱩᱡᱷᱟᱹᱣ ᱠᱮᱫᱟ, ᱟᱹᱰᱤ ᱠᱷᱟᱨᱟᱯ ᱠᱷᱟᱨᱟᱯ ᱜᱮ᱾ ᱛᱚ ᱚᱱᱟ ᱠᱷᱟᱹᱛᱤᱨ ᱜᱮ ᱛᱚ ᱱᱩᱭ ᱞᱟᱹᱭᱫᱟᱭ, ᱢᱟᱱᱮ ᱟᱞᱮ ᱚᱲᱟᱜ ᱞᱮ ᱪᱟᱞᱟᱜ ᱠᱟᱱᱟ, ᱛᱚ ᱚᱱᱟᱜᱮ ᱵᱟᱹᱵᱩ ᱞᱟᱹᱭ ᱟᱯᱮ ᱠᱟᱱᱟᱭ᱾ ᱛᱚ ᱚᱲᱟᱜ ᱞᱮ ᱪᱟᱞᱟᱜ ᱠᱟᱱᱟ, ᱛᱚ ᱚᱱᱟᱜᱮ ᱞᱟᱹᱭᱫᱟᱭ᱾ ᱛᱚ ᱱᱩᱭ ᱵᱮᱜᱽ ᱠᱚᱭ ᱜᱚᱜ ᱨᱮᱰᱤ ᱟᱠᱟᱫ ᱛᱟᱞᱮᱭᱟ ᱟᱨ ᱤᱧ ᱦᱚᱸ ᱱᱚᱜᱼᱚᱭ ᱨᱮᱰᱤ ᱠᱟᱱᱟ ᱟᱨ ᱟᱡ ᱵᱟᱵᱟ ᱦᱚᱸ ᱫᱩᱲᱩᱵ ᱟᱠᱟᱱᱟᱭ᱾ ᱛᱚ ᱨᱮᱰᱤ ᱠᱟᱛᱮ ᱜᱮ ᱟᱨ ᱱᱤᱛᱚᱜ 5ᱴᱟ ᱵᱟᱡᱟᱜ ᱠᱟᱱᱟ, ᱛᱚ ᱪᱟᱞᱟᱜ ᱞᱟᱹᱜᱤᱫ ᱟᱞᱮ᱾ ᱛᱚ ᱥᱟᱹᱛ ᱥᱟᱯᱲᱟᱣ ᱠᱟᱱᱟᱞᱮ᱾ ᱟᱨ ᱟᱹᱰᱤ ᱫᱤᱱ ᱯᱚᱨᱮ, ᱢᱟᱱᱮ ᱵᱟᱹᱵᱩ ᱫᱚ ᱛᱮᱦᱮᱧ ᱫᱚ ᱢᱟᱱᱮ ᱵᱷᱳᱨ ᱨᱮ ᱵᱮᱨᱮᱫ ᱟᱠᱟᱱᱟᱭ ᱚᱲᱟᱜ ᱪᱟᱞᱟᱜ ᱞᱟᱹᱜᱤᱫ ᱛᱮᱜᱮ᱾ ᱛᱚ ᱟᱹᱰᱤ ᱨᱟᱹᱥᱠᱟᱹ, ᱢᱟᱱᱮ ᱟᱹᱰᱤ ᱠᱩᱥᱤ ᱵᱩᱡᱷᱟᱹᱣ ᱫᱟ, ᱪᱮᱫᱟᱜ ᱥᱮ ᱩᱱᱤ ᱡᱟᱱᱟᱢ ᱚᱲᱟᱜ ᱮ ᱪᱟᱞᱟᱜ ᱠᱟᱱᱟ᱾ ᱛᱚ ᱡᱟᱦᱟᱸᱭ ᱜᱮ ᱱᱤᱡᱮᱨ ᱡᱟᱱᱟᱢ ᱚᱲᱟᱜ ᱪᱟᱞᱟᱣ ᱞᱮᱱᱠᱷᱟᱱ ᱟᱹᱰᱤ ᱵᱷᱟᱜᱮ ᱵᱩᱡᱷᱟᱹᱜᱼᱟ ᱟᱨᱠᱤ, ᱟᱹᱰᱤ ᱨᱟᱹᱥᱠᱟᱹ᱾ ᱚᱱᱟ ᱠᱷᱟᱹᱛᱤᱨ ᱜᱮ ᱫᱚᱢᱮ ᱨᱟᱹᱥᱠᱟᱹ ᱵᱩᱡᱷᱟᱹᱣ ᱫᱟ, ᱦᱚᱨᱚᱵᱚᱨᱚᱜ ᱠᱟᱱᱟ ᱮᱱᱟᱝ ᱠᱷᱚᱱᱟᱜ ᱜᱮ᱾ ᱟᱨ ᱪᱮᱫ ᱡᱟ ᱥᱤᱛᱩᱝ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱩᱱᱟᱹᱜ ᱥᱤᱛᱩᱝ ᱫᱚ, ᱚᱱᱟ ᱠᱷᱟᱹᱛᱤᱨ ᱵᱟᱞᱮ ᱪᱟᱞᱟᱣ ᱠᱟᱱᱟ᱾ ᱛᱚ ᱮᱢᱱᱤ ᱛᱮᱜᱮ ᱢᱚᱴᱚᱨ ᱥᱟᱭᱠᱮᱞ ᱛᱮᱞᱮ ᱪᱟᱞᱟᱜᱼᱟ᱾ ᱛᱚ ᱟᱨ ᱱᱚᱜᱼᱚᱭ ᱥᱟᱹᱛ ᱥᱟᱯᱲᱟᱣ ᱦᱩᱭ ᱠᱟᱱᱟ, ᱛᱚ ᱪᱚᱞᱚ ᱪᱟᱞᱟᱣ ᱦᱩᱭ ᱞᱮᱱ ᱜᱮ᱾ ᱵᱮᱴᱟ, ᱚᱠᱟᱛᱮᱢ ᱪᱟᱞᱟᱜ ᱠᱟᱱᱟ? ᱞᱟᱹᱭ ᱟᱠᱚ ᱢᱮ᱾ ᱚᱲᱟᱜ᱾ ᱞᱟᱹᱭ ᱢᱮ, ᱟᱞᱮ ᱚᱲᱟᱜ᱾ ᱟᱞᱮ ᱚᱲᱟᱜ᱾ ᱱᱤᱛᱚᱜ ᱫᱚ ᱚᱠᱟᱨᱮ ᱢᱮᱱᱟᱜ ᱵᱚᱱᱟ? ᱞᱟᱹᱭ ᱢᱮ, ᱜᱤᱫᱷᱱᱤ ᱨᱮ᱾ ᱟᱹᱛᱩ ᱜᱤᱫᱷᱱᱤ ᱨᱮ᱾ ᱛᱚ ᱴᱷᱤᱠ ᱜᱮᱭᱟ, ᱪᱚᱞᱚ ᱛᱚᱵᱮ ᱪᱟᱞᱟᱣ ᱦᱩᱭ ᱞᱮᱱ ᱜᱮ᱾ ᱛᱚ ᱪᱚᱞᱚ ᱧᱮᱞ ᱛᱟᱵᱚᱱ ᱯᱮ ᱢᱟᱲᱟᱝ ᱥᱮᱫ᱾ ᱛᱚ ᱱᱚᱣᱟ ᱫᱷᱟᱨᱮ ᱫᱚ ᱵᱮᱜᱽ ᱢᱮᱱᱟᱜᱼᱟ, ᱵᱮᱜᱽ ᱠᱚ ᱛᱚ ᱡᱚᱛᱚ ᱞᱮ ᱜᱩᱪᱷᱟᱹᱣ ᱨᱮᱰᱤ ᱠᱟᱜ ᱛᱟᱞᱮᱭᱟ᱾ ᱤᱫᱤ ᱢᱮ᱾ ᱛᱚ ᱴᱷᱤᱠ ᱜᱮᱭᱟ, ᱪᱚᱞᱚ ᱛᱚᱵᱮ ᱪᱟᱞᱟᱣ ᱦᱩᱭ ᱞᱮᱱ ᱜᱮ᱾ ᱤᱧ ᱫᱚ ᱨᱮᱰᱤ ᱠᱟᱹᱱᱟᱹᱧ᱾ ᱟᱡ ᱫᱚ ᱨᱮᱰᱤ ᱠᱟᱱᱟᱭ, ᱛᱚ ᱢᱮᱛᱟ ᱯᱮ ᱠᱟᱱᱟ ᱟᱡ ᱫᱚ ᱨᱮᱰᱤ ᱠᱟᱱᱟᱭ᱾ ᱛᱚ ᱪᱚᱞᱚ᱾ ᱞᱟᱹᱰᱩ ᱞᱮ ᱟᱹᱜᱩ ᱠᱟᱜᱼᱟ, ᱱᱩᱭ ᱮᱨᱮᱞᱤᱧ ᱠᱚᱲᱟ ᱯᱮ ᱧᱮᱞᱮ ᱠᱟᱱ ᱜᱮᱭᱟ, ᱟᱹᱰᱤ ᱩᱥᱛᱟᱹᱨ ᱞᱟᱹᱰᱩᱧ ᱟᱹᱜᱩ ᱠᱟᱫᱮᱭᱟ ᱟᱨᱠᱤ᱾ ᱟᱫᱚ ᱱᱚᱜᱼᱚᱭ ᱥᱟᱵ ᱟᱭ ᱠᱟᱹᱱᱟᱹᱧ᱾ ᱢᱟ ᱡᱚᱢ ᱢᱮ, ᱪᱮᱫᱠᱟᱢ ᱵᱩᱡᱷᱟᱹᱣᱟ ᱡᱚᱢ ᱠᱟᱛᱮ? ᱞᱟᱹᱭ ᱢᱮ, ᱥᱤᱵᱤᱞᱟ ᱥᱮ ᱵᱟᱝ ᱥᱤᱵᱤᱞᱟ? ᱟᱹᱰᱤ ᱢᱟᱨᱟᱝ ᱦᱟᱨᱟ ᱠᱟᱱᱟ, ᱟᱡ ᱵᱟᱹᱵᱩ ᱛᱮ ᱢᱮᱛᱟ ᱠᱚ ᱠᱟᱱᱟ᱾ ᱛᱚ ᱱᱚᱜᱼᱚᱭ ᱪᱮᱫ ᱠᱚᱞᱮ ᱟᱹᱜᱩ ᱠᱟᱫᱟ, ᱯᱩᱠᱲᱤ ᱠᱚ, ᱥᱤᱸᱜᱟᱲᱟ ᱠᱚ, ᱛᱚ ᱚᱱᱟᱞᱮ ᱡᱚᱢ ᱞᱮᱜᱮ᱾ ᱴᱷᱤᱠ ᱜᱮᱭᱟ, ᱛᱚᱵᱮ ᱡᱚᱢ ᱦᱩᱭ ᱞᱮᱱ ᱜᱮ᱾ ᱟᱨ ᱱᱚᱜᱼᱚᱭ ᱤᱧ ᱰᱨᱮᱥ ᱦᱚᱸ ᱟᱹᱣᱨᱤᱧ ᱪᱮᱧᱡᱽ ᱛᱤᱧᱟ, ᱛᱚ ᱰᱨᱮᱥ ᱠᱚ ᱪᱮᱧᱡᱽ ᱦᱩᱭ ᱞᱮᱱ ᱜᱮ᱾ ᱛᱚ ᱵᱟᱹᱵᱩ ᱫᱚ ᱩᱱᱤ ᱡᱟᱢᱟ ᱠᱚ ᱛᱩᱫ ᱩᱛᱟᱹᱨ ᱠᱟᱛᱮ ᱫᱚᱢᱮ ᱜᱚᱨᱚᱢ ᱵᱩᱡᱷᱟᱹᱜ ᱠᱟᱱᱟ, ᱛᱚ ᱳᱭ ᱠᱟᱨᱚᱱ ᱛᱮᱜᱮ᱾ ᱛᱚ ᱴᱷᱤᱠ ᱜᱮᱭᱟ ᱚᱵᱚᱥᱛᱟ᱾ ᱛᱚ ᱱᱚᱜᱼᱚᱭ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱩᱱᱫᱤᱱ ᱯᱚᱨᱮ ᱚᱲᱟᱜ ᱦᱮᱡ ᱢᱟᱱᱮ ᱯᱩᱨᱟᱹ ᱱᱚᱣᱟ ᱠᱚ ᱱᱚᱝᱨᱟ ᱛᱮ ᱯᱮᱨᱮᱡ ᱪᱟᱵᱟ ᱟᱠᱟᱱᱟ᱾ ᱡᱷᱚᱞ ᱢᱟ ᱢᱮᱱᱟᱜ ᱜᱮ, ᱟᱨ ᱞᱟᱛᱟᱨ ᱦᱚᱸ ᱴᱤᱠᱴᱤᱠᱤ ᱠᱚ ᱪᱤᱞᱤ ᱠᱚᱪᱚ ᱯᱩᱨᱟᱹ ᱤᱡ ᱛᱮᱠᱚ ᱯᱮᱨᱮᱡ ᱪᱟᱵᱟ ᱟᱠᱟᱫᱟ᱾ ᱛᱚ ᱚᱱᱟᱜᱮ ᱥᱟᱯᱷᱟ ᱦᱩᱭᱩᱜᱼᱟ᱾ ᱱᱚᱜᱼᱚᱭ ᱞᱤᱯ ᱠᱚ ᱱᱚᱜᱼᱚ ᱱᱚᱝᱠᱟ ᱟᱹᱲᱦᱟᱹ ᱜᱮᱞᱮ ᱫᱚᱦᱚ ᱦᱚᱴᱚ ᱠᱟᱜᱼᱟ, ᱟᱨ ᱯᱩᱨᱟᱹ ᱱᱚᱣᱟ ᱠᱚ ᱯᱩᱨᱟᱹ ᱱᱚᱝᱨᱟ ᱪᱟᱵᱟ ᱟᱠᱟᱱᱟ᱾ ᱴᱷᱤᱠ ᱜᱮᱭᱟ ᱛᱚᱵᱮ, ᱛᱚ ᱱᱤᱛᱚᱜ ᱥᱟᱯᱷᱟ ᱦᱩᱭ ᱞᱮᱱ ᱜᱮ ᱠᱟᱹᱴᱤᱡ᱾ ᱛᱚ ᱱᱚᱜᱼᱚᱭ ᱧᱮᱞᱮᱧ ᱠᱟᱱ ᱜᱮᱭᱟ ᱪᱮᱫ ᱩᱫᱽᱜᱟᱹᱨ ᱛᱤᱧ ᱞᱚᱦᱚᱫ ᱪᱟᱵᱟ ᱟᱠᱟᱱᱟ᱾ ᱛᱚ ᱪᱚᱞᱚ ᱠᱟᱹᱴᱤᱡ ᱥᱟᱯᱷᱟ ᱦᱩᱭ ᱞᱮᱱ ᱜᱮ᱾ ᱚᱛ ᱨᱮᱱᱟᱜ ᱚᱵᱚᱥᱛᱟ ᱯᱮ ᱧᱮᱞᱮᱫ ᱜᱮᱭᱟ᱾ ᱦᱟᱭ ᱜᱟᱛᱮ ᱠᱚ, ᱡᱷᱚᱛᱚ ᱠᱚᱜᱮ ᱥᱟᱹᱜᱩᱱ ᱥᱮᱛᱟᱜ᱾ ᱟᱨ ᱱᱚᱰᱮ ᱵᱟᱹᱵᱩ ᱢᱮᱱᱟᱭᱟ, ᱟᱨ ᱦᱚᱞᱟ ᱫᱚ ᱦᱮᱡ ᱠᱟᱛᱮ ᱜᱚᱡ ᱜᱟᱡ ᱛᱮ ᱦᱟᱱᱟ ᱱᱟᱣᱟ ᱛᱮ ᱫᱮᱨᱤᱭᱮᱱᱟ᱾ ᱛᱚ ᱜᱩᱪᱷᱟᱹ ᱜᱩᱪᱷᱤ, ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱩᱱᱟᱹᱜ ᱫᱤᱱ ᱯᱚᱨᱮ ᱦᱮᱡ ᱢᱟᱱᱮ ᱛᱤᱱᱟᱹᱜ, ᱢᱟᱱᱮ ᱯᱩᱨᱟᱹ ᱵᱤᱪᱷᱱᱟᱹ ᱠᱚ ᱨᱮᱰᱤ ᱠᱚ ᱦᱩᱭᱱᱟ, ᱟᱨ ᱨᱩᱢ ᱠᱚ ᱯᱚᱨᱤᱥᱠᱟᱨ ᱠᱟᱹᱴᱤᱡ ᱦᱩᱭᱱᱟ, ᱛᱚ ᱫᱚᱢᱮ ᱱᱚᱝᱨᱟ ᱪᱟᱵᱟ ᱞᱮᱱ ᱛᱟᱞᱮᱭᱟ᱾ ᱛᱚ ᱚᱱᱟᱜᱮ ᱦᱚᱞᱟ ᱫᱚ ᱵᱷᱤᱰᱤᱭᱳ ᱵᱟᱹᱧ ᱢᱩᱪᱟᱹᱫ ᱫᱟᱲᱮᱭᱟᱫᱟ᱾ ᱛᱚ ᱟᱨ ᱦᱟᱱᱟ ᱱᱟ ᱠᱟᱹᱢᱤ ᱠᱚ ᱟᱹᱰᱤ ᱟᱹᱰᱤ ᱠᱤᱪᱷᱩ ᱟᱨᱠᱤ ᱛᱟᱦᱮᱸᱭᱮᱱᱟ, ᱛᱚ ᱟᱹᱰᱤ ᱜᱮ ᱵᱮᱥᱛᱚ ᱞᱮ ᱛᱟᱦᱮᱸ ᱞᱮᱱᱟ, ᱚᱱᱟ ᱠᱷᱟᱹᱛᱤᱨ ᱜᱮ᱾ ᱛᱚ ᱟᱨ ᱱᱚᱣᱟ ᱫᱟᱠᱟ ᱤᱥᱤᱱ ᱦᱩᱭ ᱠᱟᱱ ᱛᱟᱞᱮᱭᱟ, ᱟᱨ ᱚᱱᱛᱮ ᱨᱮ ᱥᱚᱵᱽᱡᱤ ᱠᱚᱧ ᱜᱮᱫ ᱨᱮᱰᱤ ᱠᱟᱫᱟ, ᱛᱚ ᱟᱨ ᱪᱚᱸᱫᱟ ᱠᱟᱹᱫᱟᱹᱧ ᱩᱛᱩ ᱫᱚ, ᱟᱨ ᱠᱟᱹᱴᱤᱡ ᱫᱚ ᱜᱮᱫ ᱠᱟᱛᱮ ᱫᱚᱦᱚ ᱦᱩᱭ ᱠᱟᱱᱟ, ᱟᱨ ᱵᱷᱟᱡᱟ ᱫᱚᱞᱮ ᱪᱚᱸᱫᱟ ᱟᱠᱟᱜᱼᱟ᱾ ᱛᱚ ᱪᱚᱞᱚ ᱛᱚᱵᱮ ᱧᱮᱞ ᱛᱟᱵᱚᱱ ᱯᱮ᱾ ᱛᱚ ᱱᱚᱜᱼᱚᱭ ᱟᱹᱞᱩ, ᱠᱩᱸᱫᱽᱨᱤ ᱟᱨ ᱵᱚᱨᱵᱚᱴᱤ ᱵᱷᱟᱹᱡᱤᱭᱮᱫᱟᱹᱧ, ᱟᱨ ᱱᱚᱰᱮ ᱠᱤᱪᱷᱩ ᱱᱚᱜᱼᱚᱭ ᱟᱲᱟᱜ ᱠᱚ ᱢᱮᱱᱟᱜᱼᱟ᱾ ᱛᱚ ᱚᱱᱮ ᱟᱲᱟᱜ ᱠᱚᱞᱮ ᱡᱚᱵᱮ ᱫᱚᱦᱚ ᱠᱟᱜᱼᱟ, ᱠᱷᱟᱰᱟ ᱠᱚ, ᱛᱚ ᱱᱚᱣᱟ ᱠᱚᱫᱚ ᱟᱹᱣᱨᱤᱧ ᱟᱹᱨᱩᱵ ᱥᱟᱯᱷᱟᱭᱟ᱾ ᱛᱚ ᱱᱤᱛᱚᱜ ᱤᱥᱤᱱ ᱦᱩᱭᱩᱜᱼᱟ ᱦᱟᱸᱜ, ᱛᱚ ᱪᱚᱞᱚ ᱛᱚᱵᱮ ᱤᱥᱤᱱ ᱦᱩᱭ ᱞᱮᱱ ᱜᱮ ᱞᱚᱜᱚᱱ ᱞᱚᱜᱚᱱ᱾ ᱛᱚ ᱱᱚᱜᱼᱚᱭ ᱪᱟᱧ ᱟᱹᱜᱩ ᱠᱟᱣᱱᱟ, ᱱᱤᱛᱚᱜ ᱪᱟᱧ ᱧᱩ ᱞᱟᱹᱜᱤᱫ᱾ ᱛᱚ ᱪᱟ ᱟᱹᱣᱨᱤᱧ ᱧᱩᱭᱟ, ᱞᱟᱦᱟ ᱩᱛᱩ ᱫᱟᱠᱟ ᱜᱤᱧ ᱪᱚᱸᱫᱟᱭᱮᱫᱟ᱾ ᱛᱚ ᱟᱛᱳ ᱴᱚᱞᱟ ᱨᱮᱫᱚ ᱵᱩᱡᱷᱟᱹᱣ ᱜᱮᱭᱟ ᱯᱮ, ᱞᱚᱜᱚᱱ ᱞᱚᱜᱚᱱ ᱫᱟᱠᱟ ᱠᱚ ᱤᱥᱤᱱᱟ᱾ ᱛᱚ ᱟᱞᱮ ᱦᱚᱸ ᱚᱱᱠᱟ ᱜᱮ ᱥᱮᱛᱟᱜ ᱨᱮᱜᱮ ᱞᱮ ᱤᱥᱤᱱ ᱮᱫᱟ, ᱪᱮᱫᱟᱜ ᱥᱮ ᱫᱚᱢᱮ ᱥᱤᱛᱩᱝᱚᱜᱼᱟ ᱦᱟᱸᱜ ᱵᱟᱭᱨᱮ ᱫᱚ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱪᱮᱫᱠᱟ ᱚᱵᱚᱥᱛᱟ, ᱛᱚ ᱯᱩᱨᱟᱹ ᱢᱟᱱᱮ ᱱᱚᱝᱨᱟ ᱪᱟᱵᱟ ᱟᱠᱟᱱᱟ᱾ ᱟᱨ ᱦᱚᱞᱟ ᱫᱚ ᱪᱟᱞᱟᱣ ᱵᱟᱨ ᱞᱮᱠᱟ ᱠᱟᱹᱴᱤᱡ ᱠᱟᱹᱴᱤᱡ ᱤᱧ ᱡᱚᱜ ᱵᱟᱲᱟ ᱠᱮᱫ ᱛᱮ, ᱟᱨ ᱚᱱᱟ ᱜᱮ ᱢᱟᱱᱮ ᱟᱴᱮᱫ ᱦᱩᱭᱱᱟ ᱵᱤᱪᱷᱱᱟᱹ ᱠᱚ᱾ ᱟᱨ ᱛᱮᱦᱮᱧ ᱫᱚ ᱠᱟᱹᱴᱤᱡ ᱯᱩᱨᱟᱹ ᱵᱷᱟᱜᱮ ᱞᱮᱠᱟ ᱜᱮ ᱜᱚᱴᱟ ᱪᱷᱚᱞ ᱠᱚᱧ ᱡᱷᱩᱲᱟᱹᱣᱟ, ᱯᱩᱨᱟᱹ ᱪᱷᱚᱞ ᱟᱠᱟᱱ ᱛᱟᱞᱮᱭᱟ ᱨᱩᱢ ᱠᱚ᱾ ᱟᱨ ᱱᱚᱣᱟ ᱜᱮ ᱱᱤᱛᱚᱜ ᱥᱟᱯᱷᱟ ᱥᱟᱹᱛᱩᱨ ᱦᱩᱭᱩᱜ ᱠᱟᱱᱟ, ᱪᱮᱫ ᱠᱚ ᱩᱫᱽᱜᱟᱹᱨ ᱪᱟᱵᱟᱜ ᱠᱟᱱᱟ, ᱧᱮᱞᱤᱧ ᱠᱟᱱ ᱜᱮᱭᱟ ᱠᱚ, ᱠᱷᱩᱵ ᱜᱚᱨᱚᱢ ᱠᱟᱱᱟ᱾ ᱚᱱᱟ ᱠᱷᱟᱹᱛᱤᱨ ᱥᱮᱛᱟᱜ ᱥᱮᱛᱟᱜ ᱜᱮ ᱫᱟᱠᱟ ᱩᱛᱩ ᱤᱥᱤᱱ ᱦᱩᱭᱱᱟ, ᱠᱚᱢᱯᱞᱤᱴ ᱮᱱᱟ᱾ ᱟᱨ ᱱᱤᱛᱚᱜ 8ᱴᱟ ᱵᱟᱡᱟᱜ ᱠᱟᱱᱟ, ᱱᱤᱛᱚᱜ ᱠᱷᱚᱱᱟᱜ ᱜᱤᱧ ᱥᱩᱨᱩ ᱠᱟᱫᱟ, ᱪᱮᱫᱟᱜ ᱥᱮ ᱜᱚᱴᱟ ᱚᱲᱟᱜ ᱤᱧ ᱥᱟᱯᱷᱟ ᱦᱩᱭᱩᱜ ᱛᱤᱧᱟ᱾ ᱛᱚ ᱩᱱᱫᱤᱱ ᱫᱷᱚᱨᱮ ᱱᱚᱝᱨᱟ ᱜᱮ ᱛᱟᱦᱮᱸ ᱠᱟᱱᱟ, ᱛᱚ ᱚᱠᱚᱭ ᱥᱟᱯᱷᱟᱭ ᱛᱟᱞᱮᱭᱟ? ᱟᱫᱚ ᱟᱞᱮ ᱜᱮ ᱵᱟᱞᱮ ᱛᱟᱦᱮᱱ ᱜᱮᱭᱟ ᱚᱲᱟᱜ ᱨᱮ᱾ ᱟᱨ ᱱᱚᱜᱼᱚ ᱱᱚᱝᱠᱟ ᱡᱟᱦᱟᱸ ᱛᱤᱥ ᱨᱮᱢ ᱦᱤᱡᱩᱜᱼᱟ, ᱦᱟᱸᱰᱮ ᱱᱟᱰᱮ ᱡᱚᱵᱽᱨᱟᱢ ᱧᱮᱧᱟᱢᱟ, ᱵᱷᱟᱜᱮ ᱦᱚᱸ ᱵᱟᱝ ᱵᱩᱡᱷᱟᱹᱜᱼᱟ ᱧᱮᱞ ᱛᱮ ᱨᱮᱦᱚᱸ᱾ ᱛᱚ ᱪᱚᱞᱚ ᱥᱟᱯᱷᱟ ᱦᱩᱭ ᱞᱮᱱ ᱜᱮ, ᱱᱤᱛᱚᱜ ᱫᱚ ᱩᱱᱟᱹᱜ ᱨᱚᱲ ᱨᱮᱱᱟᱜ ᱴᱟᱭᱤᱢ ᱵᱟᱹᱱᱩᱜ ᱛᱤᱧᱟ᱾ ᱛᱚ ᱴᱷᱤᱠ ᱜᱮᱭᱟ, ᱛᱚᱵᱮ ᱪᱚᱞᱚ ᱥᱟᱯᱷᱟ ᱦᱩᱭ ᱞᱮᱱ ᱜᱮ᱾ ᱛᱚ ᱱᱚᱜᱼᱚᱭ ᱪᱮᱫᱠᱟ ᱨᱩᱢ ᱠᱚ, ᱱᱚᱜᱼᱚᱭ ᱛᱤᱱᱟᱹᱜ ᱜᱟᱱ ᱱᱚᱝᱨᱟ ᱧᱮᱞ ᱫᱟᱲᱮᱭᱟᱜ ᱠᱟᱱ ᱜᱮᱭᱟ ᱯᱮ, ᱜᱚᱴᱟ ᱞᱟᱛᱟᱨ ᱠᱷᱚᱱᱟᱜ ᱤᱧ ᱡᱚᱜ ᱩᱰᱩᱝ ᱮᱫᱟ, ᱚᱱᱟ ᱠᱚᱨᱮ ᱯᱩᱨᱟᱹ ᱱᱚᱝᱨᱟ ᱛᱮ ᱯᱮᱨᱮᱡ ᱪᱟᱵᱟ ᱟᱠᱟᱱ ᱛᱟᱞᱮᱭᱟ᱾ ᱛᱚ ᱴᱷᱤᱠ ᱜᱮᱭᱟ, ᱪᱚᱞᱚ ᱥᱟᱯᱷᱟ ᱦᱩᱭ ᱞᱮᱱ ᱜᱮ, ᱛᱟᱨᱯᱚᱨᱮ ᱦᱟᱸᱜ ᱟᱨᱦᱚᱸ ᱵᱚᱱ ᱨᱚᱯᱚᱲᱟ᱾ ᱤᱧ ᱥᱟᱯᱷᱟ ᱞᱮᱜᱮ ᱚᱲᱟᱜ ᱠᱚ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱵᱟᱭ ᱵᱟᱭ᱾